ᱵᱮᱴᱟ, ᱫᱚᱢᱮ ᱟᱞᱚᱢ ᱞᱟᱦᱟᱜᱼᱟ ᱜᱳ᱾ ᱵᱤᱴᱩ, ᱫᱚᱢᱮ ᱟᱞᱚᱢ ᱞᱟᱦᱟᱜ ᱛᱟᱞᱟᱝᱟ, ᱜᱟᱹᱰᱤ ᱠᱚ ᱦᱤᱡᱩᱜᱼᱟ ᱦᱟᱸᱜ᱾ ᱥᱟᱭᱤᱰ ᱟᱹᱣᱨᱤ ᱥᱮᱬᱟᱭᱟ ᱥᱮ, ᱚᱱᱟᱜᱮ ᱵᱚᱛᱚᱨ, ᱚᱱᱟ ᱠᱷᱟᱹᱛᱤᱨ ᱵᱟᱹᱧ ᱟᱲᱟᱜ ᱮᱭᱟ ᱮᱠᱞᱟ᱾ ᱦᱮᱞᱳ ᱜᱟᱛᱮ ᱠᱚ, ᱥᱟᱱᱟᱢ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱡᱚᱦᱟᱨ᱾ ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱚ ᱱᱤᱛᱚᱜ ᱵᱟᱡᱟᱜ ᱠᱟᱱᱟ 8ᱴᱟ᱾ ᱛᱚ 8ᱴᱟ ᱠᱷᱚᱱᱟᱜ ᱜᱮ ᱵᱷᱤᱰᱤᱭᱳᱧ ᱥᱩᱨᱩᱭᱮᱫᱟ᱾ ᱟᱨ ᱱᱚᱜᱼᱚᱭ ᱯᱮ ᱧᱮᱞᱮᱫ ᱜᱮᱭᱟ ᱜᱚᱴᱟ ᱯᱩᱨᱟᱹ ᱟᱹᱨᱩᱵ ᱥᱟᱯᱷᱟ ᱟᱠᱟᱫ ᱟᱹᱧ ᱫᱟᱜ ᱛᱮ᱾ ᱟᱨ ᱦᱟᱱᱮ ᱱᱚᱜᱼᱚᱭ ᱯᱮ ᱧᱮᱞᱮᱫ ᱜᱮᱭᱟ ᱪᱩᱞᱦᱟᱹ᱾ ᱛᱚ ᱛᱮᱦᱮᱧ ᱫᱚ ᱥᱟᱦᱟᱱ ᱛᱤᱧ ᱫᱟᱠᱟᱭ ᱞᱟᱹᱜᱤᱫᱼᱟ᱾ ᱛᱚ ᱟᱹᱣᱨᱤᱧ ᱫᱷᱚᱨᱟᱣᱟ, ᱡᱚᱛᱚ ᱠᱤᱪᱷᱩᱧ ᱨᱮᱰᱤ ᱟᱠᱟᱫᱼᱟ ᱥᱟᱦᱟᱱ ᱠᱚ᱾ ᱛᱚ ᱴᱷᱤᱠ ᱜᱮᱭᱟ, ᱢᱟᱲᱟᱝ ᱥᱮᱫ ᱧᱮᱞ ᱤᱫᱤ ᱛᱟᱵᱚᱱ ᱯᱮ ᱵᱷᱤᱰᱤᱭᱳ᱾ ᱪᱟ ᱠᱚᱫᱚ ᱧᱩ ᱦᱩᱭ ᱠᱟᱱᱟ, ᱛᱚ ᱪᱟ ᱵᱤᱥᱠᱩᱴ ᱠᱚᱫᱚ ᱡᱚᱛᱚ ᱜᱮ ᱧᱩ ᱦᱩᱭ ᱠᱟᱱᱟ᱾ ᱵᱟᱹᱵᱩ ᱟᱡ ᱵᱟᱵᱟ ᱪᱟᱞᱟᱣ ᱠᱟᱱᱟ ᱵᱟᱡᱟᱨ, ᱪᱮᱫ ᱟᱹᱜᱩᱭᱮᱫᱟᱭ ᱦᱟᱸᱜ᱾ ᱛᱚ ᱴᱷᱤᱠ ᱜᱮᱭᱟ, ᱢᱟᱲᱟᱝ ᱥᱮᱫ ᱵᱷᱤᱰᱤᱭᱳ ᱧᱮᱞ ᱤᱫᱤ ᱛᱟᱵᱚᱱ ᱯᱮ, ᱡᱚᱛᱚ ᱜᱮ ᱵᱞᱚᱜ ᱨᱮ ᱠᱚᱱᱴᱤᱱᱤᱭᱩ ᱛᱟᱦᱮᱱ ᱛᱟᱵᱚᱱ ᱯᱮ᱾ ᱟᱨ ᱱᱚᱜᱼᱚᱭ ᱯᱮ ᱧᱮᱞᱮᱫ ᱜᱮᱭᱟ ᱤᱧᱟᱹᱜ ᱫᱟᱠᱟ ᱰᱤᱥ, ᱛᱚᱨᱚᱡ ᱤᱧ ᱜᱷᱟᱥᱟᱣ ᱠᱟᱣᱫᱟ, ᱵᱟᱝᱠᱷᱟᱱ ᱠᱩᱭᱟᱹᱜᱼᱟ, ᱢᱟᱱᱮ ᱮᱸᱰᱮᱠᱷᱟᱱ ᱛᱚᱨᱚᱡ ᱜᱷᱟᱥᱟᱣᱟᱜ ᱠᱷᱟᱱ ᱥᱩᱵᱤᱫᱷᱟᱜᱼᱟ ᱪᱷᱟᱰᱟᱣ ᱛᱮ᱾ ᱱᱚᱜᱼᱚᱭ ᱫᱟᱠᱟᱧ ᱪᱚᱸᱫᱟ ᱩᱛᱟᱹᱨ ᱠᱮᱫᱟ, ᱪᱮᱫᱟᱜ ᱥᱮ ᱫᱚᱢᱮ ᱥᱤᱛᱩᱝᱚᱜᱼᱟ ᱦᱟᱸᱜ ᱵᱟᱭᱨᱮ ᱨᱮ, ᱛᱚ ᱚᱱᱟᱛᱤᱧ ᱪᱚᱸᱫᱟ ᱩᱛᱟᱹᱨ ᱠᱮᱫᱟ᱾ ᱪᱟᱣᱞᱮ ᱠᱚᱦᱚᱸ ᱠᱷᱟᱸᱡᱚ ᱦᱩᱭ ᱠᱟᱱ ᱛᱤᱧᱟᱹ᱾ ᱥᱤᱛᱩᱝ ᱮ ᱡᱳᱨ ᱠᱟᱫᱟ, ᱥᱤᱛᱩᱝ ᱜᱚᱨᱚᱢ ᱡᱟ ᱵᱩᱡᱷᱟᱹᱜ ᱠᱟᱱᱟ ᱱᱤᱛᱚᱜ ᱠᱷᱚᱱᱟᱜ ᱜᱮ ᱯᱩᱨᱟᱹ ᱫᱚᱢᱮ ᱥᱤᱛᱩᱝ ᱠᱟᱱᱟ᱾ ᱟᱨ ᱵᱟᱹᱵᱩ ᱫᱚ ᱯᱟᱲᱦᱟᱜ ᱮ ᱪᱟᱞᱟᱣ ᱠᱟᱱᱟ, ᱛᱚ ᱩᱱᱠᱩᱣᱟᱜ ᱥᱠᱩᱞ ᱢᱟ ᱪᱷᱩᱴᱤ ᱟᱠᱟᱱ ᱛᱟᱠᱚᱣᱟ, ᱚᱱᱟ ᱠᱷᱟᱹᱛᱤᱨ ᱥᱮᱛᱟᱜ ᱨᱮᱜᱮ ᱦᱩᱭᱩᱜ ᱠᱟᱱ ᱛᱟᱠᱚᱣᱟ 7ᱴᱟ ᱠᱷᱚᱱᱟᱜ᱾ ᱛᱚ ᱵᱷᱟᱜᱮ ᱠᱟᱱ ᱜᱮᱭᱟ ᱚᱱᱟᱜᱮ᱾ ᱛᱚ ᱩᱱᱤ ᱵᱮᱨᱮᱫ ᱠᱟᱛᱮ ᱱᱟᱥᱛᱟ ᱦᱚᱪᱚ ᱠᱟᱹᱫᱟᱹᱧ, ᱛᱟᱨᱯᱚᱨᱮ ᱩᱱᱤ ᱯᱟᱲᱦᱟᱜ ᱤᱧ ᱠᱩᱞ ᱠᱟᱫᱮᱭᱟ᱾ ᱟᱡ ᱵᱟᱵᱟ ᱫᱚ ᱱᱤᱛᱚᱜ ᱦᱚᱸ ᱟᱹᱣᱨᱤ ᱦᱤᱡᱩᱜᱼᱟ ᱵᱟᱡᱟᱨ ᱠᱷᱚᱱᱟᱜ᱾ ᱛᱚ ᱫᱮᱠᱷᱤ, ᱦᱟᱹᱠᱩ ᱟᱹᱜᱩᱧ ᱢᱮᱱ ᱠᱟᱫᱮᱭᱟ, ᱠᱟᱹᱴᱤᱡ ᱦᱟᱹᱠᱩ᱾ ᱛᱚ ᱧᱟᱢᱮᱫ ᱠᱚᱣᱟᱭ ᱥᱮ ᱦᱟᱸᱜ ᱵᱟᱭ ᱧᱟᱢᱮᱫ ᱠᱚᱣᱟ, ᱛᱚ ᱪᱤᱞᱤ ᱟᱹᱜᱩᱭᱮᱫ ᱠᱚᱣᱟᱭ ᱦᱟᱸᱜ᱾ ᱥᱮᱸᱜᱮᱞ ᱤᱲᱤᱡ ᱮᱱ ᱛᱤᱧᱟ᱾ ᱥᱟᱦᱟᱱ ᱛᱮ ᱤᱥᱤᱱ ᱢᱤᱫᱴᱟᱝ ᱡᱷᱟᱢᱮᱞᱟ᱾ ᱥᱮᱸᱜᱮᱞ ᱤᱬᱤᱡᱚᱜᱼᱟ, ᱪᱤᱠᱟᱹᱜᱼᱟ, ᱥᱟᱨᱟᱫᱤᱱ ᱩᱥᱠᱩᱨᱟᱜ ᱢᱮ᱾ ᱵᱟᱡᱟᱨ ᱠᱷᱚᱱᱟᱜ ᱱᱩᱠᱩ ᱦᱟᱹᱠᱩᱭ ᱟᱹᱜᱩ ᱠᱮᱫ ᱠᱚᱣᱟ᱾ ᱛᱚ ᱞᱟᱹᱭᱫᱟ ᱵᱷᱟᱜᱮ ᱠᱚᱫᱚ ᱵᱟᱹᱧ ᱧᱟᱢ ᱟᱠᱟᱫ ᱠᱚᱣᱟ᱾ ᱩᱱᱠᱩ ᱪᱤᱞᱤ ᱦᱟᱹᱠᱩ ᱧᱟᱢ ᱟᱠᱟᱫ ᱠᱚᱣᱟ, ᱵᱷᱟᱜᱮ ᱠᱚ ᱵᱟᱹᱱᱩᱜ ᱠᱚᱣᱟ ᱞᱟᱹᱭᱫᱟᱭ ᱛᱮᱦᱮᱧ ᱫᱚ᱾ ᱚᱠᱟ ᱫᱤᱱ ᱚᱠᱟ ᱞᱮᱠᱟ ᱠᱚ ᱟᱹᱜᱩ ᱠᱚᱣᱟ᱾ ᱢᱚᱱᱮ ᱫᱤᱱ ᱱᱩᱠᱩ ᱫᱚᱧ ᱞᱟᱫ ᱠᱚᱣᱟ, ᱞᱟᱫ ᱠᱚ ᱞᱟᱹᱜᱤᱫ ᱤᱧ, ᱟᱹᱰᱤ ᱫᱤᱱ ᱞᱟᱫ ᱵᱟᱝ ᱡᱚᱢ ᱦᱩᱭ ᱠᱟᱱᱟ᱾ ᱱᱚᱜᱼᱚᱭ ᱧᱮᱞ ᱯᱮ, ᱯᱩᱨᱟᱹ ᱞᱟᱫ ᱤᱥᱤᱱ ᱟᱠᱟᱱᱟ᱾ ᱱᱚᱜᱼᱚᱭ ᱥᱟᱠᱟᱢ ᱤᱧ ᱫᱚᱦᱚᱭ ᱞᱟᱹᱜᱤᱫᱼᱟ᱾ ᱟᱹᱰᱤ ᱫᱤᱱ ᱯᱚᱨᱮ, ᱟᱹᱰᱤ ᱥᱤᱵᱤᱞ ᱜᱮ ᱥᱚ ᱠᱟᱱᱟ ᱥᱮ? ᱫᱟᱨᱩᱱ ᱥᱚ ᱠᱟᱱᱟ᱾ ᱢᱟᱥᱮ ᱧᱮᱞ ᱦᱩᱭ ᱞᱮᱱ ᱜᱮ ᱠᱟᱹᱴᱤᱡ, ᱫᱷᱩᱲᱤᱜᱼᱟ ᱦᱟᱸᱜ, ᱮᱴᱟᱜ ᱥᱟᱠᱟᱢ ᱨᱮ ᱫᱚᱦᱚᱭ ᱦᱩᱭᱩᱜᱼᱟ᱾ ᱣᱟᱣ, ᱪᱮᱫ ᱞᱚᱞᱚ, ᱟᱹᱰᱤ ᱪᱮᱦᱨᱟ ᱤᱥᱤᱱ ᱟᱠᱟᱱᱟ᱾ ᱥᱤᱵᱤᱞ ᱜᱮ ᱥᱚᱭᱮᱱᱟ᱾ ᱥᱤᱵᱤᱞ ᱜᱮ ᱥᱚᱭᱮᱱᱟ, ᱯᱩᱨᱟᱹ ᱟᱹᱰᱤ ᱪᱮᱦᱨᱟ ᱤᱥᱤᱱ ᱟᱠᱟᱱᱟ᱾ ᱱᱚᱜᱼᱚᱭ ᱧᱮᱞ ᱯᱮ ᱯᱩᱨᱟᱹ ᱦᱟᱱᱮ, ᱧᱮᱞ ᱛᱟᱯᱮ ᱦᱟᱹᱠᱩ ᱞᱟᱫ, ᱦᱟᱱᱮ ᱯᱩᱨᱟᱹ ᱫᱚᱢᱮ ᱤᱥᱤᱱ ᱟᱠᱟᱱᱟ, ᱯᱩᱨᱟᱹ ᱟᱹᱰᱤ ᱪᱮᱦᱨᱟ, ᱫᱟᱨᱩᱱ ᱥᱤᱵᱤᱞ ᱜᱮ ᱥᱚ ᱠᱟᱱᱟ᱾ ᱪᱚ, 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 ᱞᱚᱜᱚᱱ ᱞᱚᱜᱚᱱ ᱡᱚᱢ ᱦᱩᱭᱩᱜᱼᱟ ᱫᱟᱜ ᱢᱟᱹᱰᱤ ᱫᱟᱠᱟ ᱥᱟᱞᱟᱜ᱾ ᱛᱩᱯᱩ ᱦᱩᱭ ᱞᱮᱱ ᱜᱮ ᱱᱤᱛᱚᱜ ᱫᱚ᱾ ᱱᱚᱜᱼᱚᱭ ᱧᱮᱞ ᱯᱮ, ᱯᱩᱨᱟᱹ ᱫᱷᱩᱣᱟᱹ ᱩᱰᱩᱠ ᱠᱟᱱᱟ ᱞᱚᱞᱚ ᱞᱚᱞᱚ᱾ ᱟᱨ ᱤᱧ ᱫᱚ ᱯᱩᱨᱟᱹ ᱧᱮᱞ ᱛᱮᱜᱮ ᱡᱚᱢ ᱥᱟᱱᱟ ᱠᱤᱫᱤᱧᱟ᱾ ᱩᱱᱟᱹᱜ ᱥᱤᱵᱤᱞ ᱜᱮ ᱧᱮᱞᱚᱜ ᱠᱟᱱᱟ, ᱟᱹᱰᱤ ᱪᱮᱦᱨᱟ ᱤᱥᱤᱱ ᱟᱠᱟᱱᱟ᱾ ᱞᱟᱫ ᱡᱤᱱᱤᱥ ᱜᱮ ᱥᱤᱵᱤᱞᱟ ᱱᱚᱝᱠᱟ᱾ ᱡᱚᱛᱚ ᱠᱤᱪᱷᱩ, ᱨᱚᱠᱚᱡ ᱞᱟᱫ, ᱦᱟᱹᱠᱩ ᱞᱟᱫ, ᱡᱤᱞ ᱞᱟᱫ ᱦᱚᱸ ᱥᱤᱵᱤᱞᱟ᱾ ᱱᱚᱜᱼᱚᱭ ᱛᱩᱯᱩ ᱠᱚ ᱡᱚᱛᱚ ᱦᱩᱭᱱᱟ ᱟᱨ ᱡᱚᱢ ᱫᱩᱲᱩᱵ ᱦᱩᱭ ᱠᱟᱱᱟ ᱱᱤᱛᱚᱜ ᱫᱚ᱾ ᱯᱩᱨᱟᱹ ᱮᱠᱫᱚᱢ ᱥᱤᱛᱩᱝ ᱜᱚᱨᱚᱢ ᱨᱮ ᱫᱟᱠᱟ, ᱫᱟᱜ ᱢᱟᱹᱰᱤ ᱫᱟᱠᱟ ᱛᱤᱱᱟᱹᱜ ᱡᱩᱛ ᱵᱩᱡᱷᱟᱹᱜᱼᱟ, ᱟᱨ ᱯᱩᱨᱟᱹ ᱦᱟᱹᱠᱩ ᱞᱟᱫ᱾ ᱛᱚ ᱴᱷᱤᱠ ᱜᱮᱭᱟ, ᱡᱚᱢ ᱦᱩᱭ ᱞᱮᱱ ᱜᱮ, ᱩᱫᱩᱜ ᱟᱯᱮ ᱠᱟᱹᱱᱟᱹᱧ ᱦᱟᱸᱜ ᱱᱚᱜᱼᱚᱭ ᱪᱮᱫ ᱠᱚ ᱢᱮᱱᱟᱜ ᱛᱤᱧᱟᱹ ᱦᱟᱸᱜ ᱟᱭᱴᱮᱢ᱾ ᱱᱚᱜᱼᱚᱭ ᱧᱮᱞ ᱛᱤᱧ ᱯᱮ, ᱯᱩᱨᱟᱹ ᱫᱟᱜ ᱢᱟᱹᱰᱤ ᱫᱟᱠᱟ᱾ ᱱᱚᱣᱟ ᱥᱤᱛᱩᱝ ᱜᱚᱨᱚᱢ ᱨᱮ ᱫᱟᱜ ᱢᱟᱹᱰᱤ ᱫᱟᱠᱟ ᱜᱮ ᱡᱚᱢ ᱥᱟᱱᱟ ᱠᱟᱱᱟ, ᱟᱨ ᱱᱚᱣᱟ ᱦᱟᱹᱠᱩ ᱞᱟᱫ᱾ ᱛᱚ ᱤᱧ ᱫᱚ ᱦᱟᱹᱠᱩ ᱞᱟᱫ ᱤᱧ ᱧᱟᱢᱟᱱ ᱠᱷᱟᱱ ᱫᱟᱜ ᱢᱟᱹᱰᱤ ᱫᱟᱠᱟ ᱥᱟᱞᱟᱜ ᱫᱚ ᱪᱮᱫ ᱩᱛᱩ ᱵᱟᱝ ᱫᱚᱨᱠᱟᱨᱚᱜ ᱛᱤᱧᱟᱹ᱾ ᱱᱚᱣᱟ ᱫᱷᱟᱨᱮ ᱫᱚ ᱩᱞ ᱢᱮᱱᱟᱜᱼᱟ, ᱚᱱᱟ ᱟᱡ ᱚᱱᱟ ᱫᱷᱟᱨᱮ ᱫᱚ ᱡᱚᱢᱮ ᱫᱩᱲᱩᱵ ᱟᱠᱟᱱᱟ᱾ ᱟᱡ ᱫᱚ ᱵᱟᱹᱧ ᱫᱮᱠᱷᱟᱣ ᱟᱯᱮ ᱠᱟᱱᱟ᱾ ᱚᱱᱟ ᱫᱷᱟᱨᱮ ᱨᱮ ᱡᱚᱢ ᱦᱩᱭᱞᱳ ᱠᱟᱜᱼᱟᱭ, ᱤᱧ ᱠᱷᱚᱱᱟᱜ ᱞᱟᱦᱟ ᱛᱮᱜᱮ ᱫᱩᱲᱩᱵ ᱟᱠᱟᱱᱟᱭ᱾ ᱟᱨ ᱱᱚᱜᱼᱚᱭ ᱵᱤᱞᱤ ᱩᱞ, ᱮᱠᱫᱚᱢ ᱯᱩᱨᱟᱹ ᱫᱟᱨᱮ ᱵᱤᱞᱤ ᱧᱩᱨᱩᱜ ᱠᱟᱱᱟ ᱫᱤᱱ ᱜᱮ ᱢᱤᱫᱴᱟᱝ ᱵᱟᱨᱭᱟ, ᱢᱤᱫᱴᱟᱝ ᱵᱟᱨᱭᱟ ᱟᱞᱮᱭᱟᱜ ᱱᱚᱰᱮ᱾ ᱴᱷᱤᱠ ᱜᱮᱭᱟ, ᱛᱚᱵᱮ ᱡᱚᱢ ᱞᱮᱜᱮ ᱵᱚᱱ᱾ ᱡᱚᱛᱚ ᱠᱚᱜᱮ ᱥᱟᱹᱜᱩᱱ ᱛᱟᱨᱟᱥᱤᱧ᱾ ᱟᱨ ᱛᱮᱦᱮᱧ ᱫᱚ ᱵᱟᱹᱵᱩ ᱛᱟᱹᱞᱤᱧ ᱞᱤᱧ ᱩᱰᱩᱝ ᱠᱟᱱᱟ ᱥᱟᱭᱠᱮᱞ ᱟᱛᱮᱫ᱾ ᱛᱚ ᱱᱩᱭ ᱵᱟᱹᱵᱩ ᱥᱟᱭᱠᱮᱞ ᱞᱟᱜᱟᱧ ᱥᱮᱬᱟ ᱦᱚᱪᱚᱭᱮ ᱠᱟᱱᱟ᱾ ᱞᱟᱜᱟ ᱠᱟᱫᱟᱭ ᱱᱩᱭ᱾ ᱥᱟᱭᱠᱮᱞ ᱞᱟᱜᱟ ᱥᱮᱬᱟ ᱢᱟᱱᱮ ᱵᱚᱛᱚᱨᱚᱜ ᱠᱟᱱ ᱜᱮᱭᱟᱭ, ᱵᱚᱛᱚᱨ ᱵᱟᱝ ᱠᱟᱴᱟᱜ ᱠᱟᱱ ᱛᱟᱭᱟ᱾ ᱤᱱᱠᱟᱹ ᱤᱱᱠᱟᱹ ᱛᱮᱜᱮ ᱥᱮᱬᱟᱭᱟᱭ, ᱫᱤᱱ ᱫᱤᱱ ᱜᱤᱧ ᱟᱹᱜᱩᱭᱮᱭᱟ ᱛᱟᱨᱟᱥᱤᱧ ᱵᱮᱲᱟ ᱱᱚᱝᱠᱟ᱾ ᱪᱚᱞᱚ ᱞᱟᱜᱟᱭ ᱢᱮ ᱪᱚ᱾ ᱪᱚᱞᱚ ᱞᱟᱜᱟᱭ ᱢᱮ᱾ ᱱᱟ, ᱯᱷᱟᱸᱠᱟ ᱰᱟᱦᱟᱨᱮ ᱧᱟᱢ ᱞᱮᱠᱷᱟᱱ ᱴᱷᱤᱠ ᱜᱮ ᱞᱟᱜᱟᱭᱟ᱾ ᱜᱟᱹᱰᱤ ᱠᱚ ᱦᱮᱡ ᱞᱮᱱᱠᱷᱟᱱ ᱮᱲᱟᱣ ᱵᱟᱭ ᱵᱟᱲᱟᱭᱟ᱾ ᱫᱩᱦᱤ ᱵᱮᱜᱽ, ᱵᱮᱜᱽ ᱛᱮ ᱢᱟ ᱵᱮᱜᱽ᱾ ᱜᱟᱹᱰᱤ ᱠᱚ ᱦᱮᱡ ᱞᱮᱱᱠᱷᱟᱱ ᱥᱟᱭᱤᱰ ᱵᱟᱭ ᱵᱟᱲᱟᱭᱟ, ᱚᱱᱟ ᱜᱮ ᱟᱨᱠᱤ᱾ ᱱᱚᱝᱠᱟ ᱯᱷᱟᱸᱠᱟ ᱰᱟᱦᱟᱨᱮ ᱧᱟᱢ ᱞᱮᱠᱷᱟᱱ ᱴᱷᱤᱠ ᱜᱮ ᱞᱟᱜᱟᱭᱟᱭ᱾ ᱜᱟᱹᱰᱤ ᱠᱚ ᱦᱮᱡ ᱞᱮᱱᱠᱷᱟᱱ ᱵᱚᱛᱚᱨᱚᱜᱼᱟ᱾ ᱚᱱᱟᱜᱮ ᱥᱟᱭᱤᱰ ᱟᱹᱨᱤ ᱥᱮᱬᱟᱭᱟᱭ᱾ ᱪᱚ, ᱞᱟᱜᱟᱭ ᱢᱮ, ᱞᱟᱜᱟᱭ ᱛᱟᱞᱟᱝ ᱢᱮ, ᱪᱚᱞᱚ᱾ ᱪᱮᱫᱟᱜ ᱮᱢ ᱵᱚᱛᱚᱨᱚᱜ ᱠᱟᱱᱟ? ᱛᱚᱵᱮ ᱛᱚᱢ ᱥᱮᱬᱟᱭᱟ᱾ ᱦᱟᱹᱱᱤ ᱧᱮᱞᱮ ᱢᱮ ᱞᱟᱦᱟᱨᱮ, ᱟᱢ ᱠᱷᱚᱱᱟᱜ ᱦᱚᱯᱚᱱ ᱦᱚᱯᱚᱱᱤᱡ ᱮ ᱞᱟᱜᱟ ᱠᱟᱫᱟ᱾ ᱠᱚᱪᱮ ᱠᱚᱪᱮᱢ ᱫᱩᱲᱩᱵ ᱟᱠᱟᱱᱟ᱾ ᱚᱛ ᱫᱚᱭ ᱥᱮᱴᱮᱨ ᱮᱫᱟ ᱴᱷᱤᱠ ᱜᱮ, ᱛᱚᱵᱩ ᱨᱮᱦᱚᱸ ᱵᱚᱛᱚᱨᱚᱜ ᱠᱟᱱᱟᱭ᱾ ᱱᱚᱜᱼᱚᱭ ᱱᱚᱛᱮ ᱢᱟᱞᱜᱟᱹᱰᱤ ᱠᱚ ᱛᱤᱸᱜᱩ ᱟᱠᱟᱫᱟ ᱟᱨ ᱚᱱᱟ ᱪᱟᱞᱟᱜ ᱠᱟᱱᱟ ᱜᱟᱹᱰᱤ᱾ ᱪᱚᱞᱚ, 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 ᱪᱚᱞᱚ᱾ ᱱᱚᱣᱟ ᱫᱚ ᱯᱩᱨᱟᱹ ᱟᱹᱰᱤ ᱪᱮᱦᱨᱟ ᱰᱟᱦᱟᱨ, ᱯᱞᱮᱱ ᱜᱮᱭᱟ, ᱟᱹᱰᱤ ᱪᱮᱦᱨᱟ ᱞᱟᱜᱟᱭᱮᱫᱟ ᱱᱚᱰᱮ ᱫᱚ᱾ ᱱᱚᱰᱮ ᱫᱚ ᱵᱷᱟᱜᱮ ᱰᱟᱦᱟᱨᱮ ᱧᱟᱢ ᱠᱟᱣᱱᱟ, ᱞᱟᱜᱟ ᱫᱟᱲᱮᱭᱟᱜ ᱠᱟᱱᱟᱭ᱾ ᱟᱨ ᱚᱱᱮ ᱢᱩᱨᱟᱢ ᱨᱟᱥᱛᱟ ᱨᱮᱜᱮ ᱠᱟᱹᱴᱤᱡ ᱵᱟᱭ ᱫᱟᱲᱮᱭᱟᱜ ᱠᱟᱱᱟ, ᱚᱱᱮ ᱥᱴᱮᱥᱚᱱ ᱰᱟᱦᱟᱨ᱾ ᱪᱚᱞᱚ ᱥᱮ ᱪᱟᱞᱟᱜ ᱢᱮ, ᱨᱟᱥᱛᱟ ᱯᱷᱟᱸᱠᱟ ᱜᱮᱭᱟ᱾ ᱪᱚᱞᱚ ᱥᱮ ᱪᱟᱞᱟᱜ ᱢᱮ, ᱨᱟᱥᱛᱟ ᱯᱷᱟᱸᱠᱟ ᱜᱮᱭᱟ ᱛᱚ, ᱜᱟᱹᱰᱤ ᱜᱷᱚᱲᱟ ᱵᱟᱝ ᱦᱤᱡᱩᱜ ᱠᱟᱱᱟ, ᱞᱟᱜᱟᱭᱟᱢ ᱟᱹᱰᱤ ᱪᱮᱦᱨᱟ ᱟᱨᱟᱢ ᱥᱮ᱾ চলো না, আমি তো আছি। ᱟᱨ ᱚᱱᱛᱮ ᱫᱚ ᱚᱱᱮ ᱵᱟᱡᱟᱨ ᱵᱚᱞᱚᱭᱮᱱᱟ᱾ ᱵᱟᱡᱟᱨ ᱥᱮᱫ ᱫᱚ ᱵᱟᱞᱟᱝ ᱪᱟᱞᱟᱜᱼᱟ ᱵᱮᱴᱟ, ᱵᱟᱡᱟᱨ ᱥᱮᱫ ᱫᱚ ᱵᱟᱞᱟᱝ ᱪᱟᱞᱟᱜᱼᱟ, ᱚᱱᱛᱮ ᱫᱚ ᱵᱟᱡᱟᱨ ᱥᱮᱫ ᱫᱚ ᱵᱟᱞᱟᱝ ᱪᱟᱞᱟᱜᱼᱟ᱾ ᱟᱨ ᱚᱱᱟ ᱫᱚ ᱵᱟᱡᱟᱨ ᱥᱮᱫ ᱪᱟᱞᱟᱣ ᱠᱟᱱᱟ ᱨᱟᱥᱛᱟ ᱫᱚ, ᱚᱱᱛᱮ ᱫᱚ ᱵᱟᱹᱞᱤᱧ ᱪᱟᱞᱟᱜ ᱠᱟᱱᱟ᱾ ᱟᱫᱚ ᱯᱚᱭᱥᱟ ᱠᱚ ᱵᱟᱹᱞᱤᱧ ᱟᱹᱜᱩ ᱠᱟᱜᱼᱟ ᱦᱟᱸᱜ, ᱦᱟᱱᱟ ᱱᱟ ᱧᱮᱞᱟᱭ ᱵᱟᱹᱵᱩ, ᱦᱟᱛᱟᱣ ᱦᱚᱪᱚᱧᱟᱭ ᱦᱟᱸᱜ, ᱨᱟᱜᱟᱭ᱾ ᱛᱟᱨᱟᱥᱤᱧ ᱵᱮᱲᱟ ᱛᱚ ᱴᱷᱮᱞᱟ ᱜᱟᱹᱰᱤ ᱦᱟᱱᱟ ᱱᱟ ᱠᱚ ᱵᱮᱱᱟᱣᱟ, ᱥᱩᱨ ᱨᱮᱜᱮ ᱢᱮᱱᱟᱜᱼᱟ ᱦᱟᱸᱜ᱾ ᱵᱮᱴᱟ, ᱫᱚᱢᱮ ᱟᱞᱚᱢ ᱞᱟᱦᱟᱜᱼᱟ ᱜᱳ᱾ ᱵᱤᱴᱩ, ᱫᱚᱢᱮ ᱟᱞᱚᱢ ᱞᱟᱦᱟᱜ ᱛᱟᱞᱟᱝᱟ, ᱜᱟᱹᱰᱤ ᱠᱚ ᱦᱤᱡᱩᱜᱼᱟ ᱦᱟᱸᱜ᱾ ᱥᱟᱭᱤᱰ ᱟᱹᱣᱨᱤ ᱥᱮᱬᱟᱭᱟ ᱥᱮ, ᱚᱱᱟᱜᱮ ᱵᱚᱛᱚᱨ, ᱚᱱᱟ ᱠᱷᱟᱹᱛᱤᱨ ᱵᱟᱹᱧ ᱟᱲᱟᱜ ᱮᱭᱟ ᱮᱠᱞᱟ᱾ ᱟᱨ ᱮᱱᱟᱝ ᱛᱟᱨᱟᱥᱤᱧ, ᱢᱟᱱᱮ ᱪᱮᱫ ᱤᱧ ᱞᱟᱹᱭᱟ, 3:30 ᱥᱮᱫ ᱫᱚᱢᱮ ᱨᱤᱢᱤᱞᱮ ᱨᱟᱠᱟᱵ ᱞᱮᱜᱼᱟ, ᱫᱚᱢᱮ ᱨᱤᱢᱤᱞᱮ ᱨᱟᱠᱟᱵ ᱞᱮᱜᱼᱟ, ᱱᱤᱛᱚᱜ ᱠᱟᱴᱟᱣ ᱠᱮᱜᱼᱟᱭ᱾ ᱛᱚ ᱱᱤᱭᱟᱹ ᱵᱟᱨ ᱯᱮ ᱫᱤᱱ ᱫᱚ ᱱᱚᱝᱠᱟ ᱜᱮ, ᱫᱤᱱ ᱜᱮ ᱨᱤᱢᱤᱞᱮ ᱨᱟᱠᱟᱵ ᱮᱫᱟ, ᱫᱤᱱ ᱜᱮ, ᱠᱤᱱᱛᱩ ᱫᱟᱜ ᱫᱚ ᱵᱟᱭ ᱫᱟᱜ ᱮᱫᱟ᱾ ᱦᱟᱱᱮ ᱡᱟ ᱫᱟᱜ ᱟᱠᱟᱫᱟᱭ ᱢᱤᱫ ᱫᱷᱟᱣ, ᱦᱟᱱᱮ ᱠᱤᱪᱷᱩ ᱫᱤᱱ ᱞᱟᱦᱟ, ᱟᱫᱚ ᱵᱟᱭ ᱫᱟᱜ ᱟᱠᱟᱫᱟ᱾ ᱟᱨ ᱡᱟ ᱜᱚᱨᱚᱢ ᱵᱩᱡᱷᱟᱹᱜ ᱠᱟᱱᱟ ᱥᱮ, ᱱᱤᱛᱚᱜ ᱩᱫᱽᱜᱟᱹᱨ ᱛᱮᱞᱤᱧ ᱞᱚᱦᱚᱫ ᱪᱟᱵᱟ ᱟᱠᱟᱱᱟ, ᱯᱩᱨᱟᱹ ᱩᱫᱽᱜᱟᱹᱨ ᱵᱟᱝ ᱵᱩᱡᱷᱟᱹᱜ ᱠᱟᱱᱟ ᱠᱮᱢᱮᱨᱟ ᱨᱮᱫᱚ᱾ ᱦᱟᱯᱮ ᱱᱚᱛᱮ ᱞᱟᱝ ᱠᱟᱹᱴᱤᱡ ᱞᱟᱝ ᱛᱤᱸᱜᱩᱱᱟ, ᱞᱟᱸᱜᱟᱭᱮᱱᱟᱹᱧ, ᱞᱟᱸᱜᱟᱭᱮᱱᱟᱞᱤᱧ, ᱱᱚᱰᱮ ᱞᱤᱧ ᱡᱤᱨᱟᱹᱜ ᱠᱟᱱᱟ᱾ ᱛᱟᱲᱟᱢ ᱛᱟᱲᱟᱢ ᱛᱮᱜᱤᱧ ᱞᱟᱸᱜᱟᱭᱮᱱᱟ, ᱟᱡ ᱢᱟ ᱞᱟᱜᱟᱭᱮᱫᱟ ᱥᱟᱭᱠᱮᱞ, ᱤᱧ ᱫᱚ ᱯᱩᱨᱟᱹᱧ ᱞᱟᱸᱜᱟ ᱪᱟᱵᱟᱭᱮᱱᱟ᱾ ᱡᱟ ᱜᱚᱨᱚᱢ ᱵᱩᱡᱷᱟᱹᱜ ᱠᱟᱱᱟ, ᱜᱩᱢᱴᱟᱹᱱᱤ, ᱦᱚᱭ ᱦᱚᱸ ᱵᱟᱭ ᱦᱚᱭᱮᱫᱟ, ᱪᱮᱫ ᱦᱚᱸ ᱵᱟᱝ᱾ ᱦᱟᱯᱮ ᱵᱮᱴᱟ, ᱫᱚᱢᱮ ᱞᱟᱸᱜᱟᱭᱮᱱᱟᱹᱧ, ᱩᱫᱽᱜᱟᱹᱨ ᱛᱤᱧ ᱞᱚᱦᱚᱫ ᱪᱟᱵᱟ ᱟᱠᱟᱱᱟ ᱯᱩᱨᱟᱹ᱾ ᱤᱧ ᱢᱟ ᱞᱚᱦᱚᱫ ᱪᱟᱵᱟ ᱟᱠᱟᱱᱟᱹᱧ᱾ ᱟᱢ ᱦᱚᱸ ᱩᱫᱽᱜᱟᱹᱨ ᱛᱮ ᱞᱚᱦᱚᱫ ᱪᱟᱵᱟ ᱟᱠᱟᱱᱟ? ᱦᱮᱸ᱾ ᱱᱚᱣᱟ ᱥᱟᱭᱠᱮᱞ ᱨᱮᱜᱮ ᱱᱚᱣᱟ ᱫᱟᱜ ᱵᱳᱛᱚᱞ ᱛᱟᱦᱮᱸ ᱠᱟᱱᱟ, ᱢᱟᱱᱮ ᱮᱢ ᱟᱠᱟᱫ ᱠᱚ ᱥᱟᱭᱠᱮᱞ ᱥᱟᱶᱛᱮ ᱱᱚᱣᱟ ᱫᱟᱜ ᱵᱳᱛᱚᱞ ᱦᱚᱸᱠᱚ ᱮᱢ ᱟᱠᱟᱫᱼᱟ᱾ ᱛᱤᱱᱟᱹᱜ ᱫᱟᱜ ᱮᱢ ᱟᱹᱜᱩ ᱞᱮᱫᱟ? ᱯᱮᱨᱮᱡ ᱮᱢ ᱟᱹᱜᱩ ᱞᱮᱫᱟ ᱥᱮ ᱵᱟᱝ?